ᱵᱤᱦᱟᱨ ᱵᱤᱫᱷᱟᱱ ᱥᱚᱵᱷᱟ ᱨᱮ ᱢᱚᱱᱥᱩᱱ ᱥᱮᱥᱚᱱ ᱪᱟᱞᱟᱜ ᱠᱟᱱᱟ ᱟᱨ ᱛᱤᱦᱤᱧ ᱯᱮ ᱢᱟᱦᱟ ᱠᱟᱱᱟ ᱟᱨ ᱚᱯᱳᱡᱤᱥᱚᱱ ᱠᱚ ᱦᱚᱞᱟ ᱥᱚᱫᱚᱱ ᱨᱮ ᱠᱟᱹᱢᱤ ᱦᱚᱨᱟ ᱪᱟᱞᱟᱜ ᱛᱩᱞᱩᱡ ᱚᱜᱽᱱᱤᱯᱚᱛᱷ ᱭᱳᱡᱚᱱᱟ ᱤᱫᱤ ᱠᱟᱛᱮ ᱠᱟᱛᱷᱟ ᱨᱟᱯᱟᱪᱟᱜ ᱠᱚ ᱮᱛᱚᱦᱚᱵ ᱞᱮᱫᱟ᱾ ᱤᱱᱟᱹ ᱛᱟᱭᱱᱚᱢ ᱚᱜᱽᱱᱤᱯᱚᱛᱷ ᱭᱳᱡᱚᱱᱟ ᱤᱫᱤ ᱠᱟᱛᱮ ᱟᱨᱡᱮᱰᱤ ᱨᱮᱱ ᱠᱟᱹᱢᱤᱭᱟᱹ ᱠᱚ ᱱᱚᱣᱟ ᱭᱳᱡᱚᱱᱟ ᱵᱟᱹᱛᱤᱞ ᱦᱚᱪᱚ ᱨᱮᱱᱟᱜ ᱫᱟᱹᱵᱤ ᱠᱚ ᱫᱚᱦᱚ ᱠᱮᱫᱟ᱾ हम जानते हैं कि वापस नहीं लेंगे, बाकी जो लड़का बिहार के है या देश के है, जो जेल में है, एफआईआर हुआ है, उसको वापस ले। हम लोग जान रहे हैं कि वापस नहीं लेंगे प्रधानमंत्री, बाकी जो लड़का जेल में एफआईआर हो गया। ᱟᱨᱡᱮᱰᱤ ᱨᱮᱱ ᱢᱩᱠᱷᱤᱭᱟᱹ ᱞᱟᱞᱩ ᱭᱟᱫᱚᱵ ᱟᱜ ᱮᱴᱠᱮᱴᱚᱬᱮ ᱵᱟᱹᱲᱛᱤ ᱫᱟᱲᱮ ᱛᱟᱭᱟ, ᱪᱮᱫᱟᱜ ᱥᱮ ᱫᱮᱣᱜᱷᱚᱨ ᱪᱟᱨᱟ ᱜᱷᱳᱴᱟᱞᱟ ᱢᱟᱢᱞᱟ ᱨᱮ ᱥᱤᱵᱤᱟᱭ ᱩᱱᱤᱭᱟᱜ ᱥᱟᱡᱟ ᱵᱟᱹᱲᱛᱤ ᱨᱮᱱᱟᱜ ᱟᱹᱨᱡᱤ ᱠᱚ ᱮᱢ ᱟᱠᱟᱫᱟ ᱦᱟᱭ ᱠᱳᱨᱴ ᱨᱮ᱾ ᱟᱨ ᱡᱷᱟᱲᱠᱷᱚᱸᱰ ᱨᱮᱱ ᱡᱟᱥᱴᱤᱥ ᱟᱨ ᱢᱩᱠᱷᱳᱯᱟᱫᱽᱫᱷᱟᱭ ᱱᱚᱣᱟ ᱢᱟᱢᱞᱟ ᱨᱮᱱᱟᱜ ᱥᱩᱱᱣᱟᱭ ᱟᱠᱟᱫᱟᱭ᱾ ᱞᱟᱞᱩ ᱯᱟᱦᱴᱟ ᱠᱷᱚᱱᱟᱜ ᱮᱰᱵᱷᱳᱠᱮᱴ ᱫᱮᱵᱚᱥᱨᱤ ᱢᱚᱱᱰᱚᱞ ᱟᱡᱟᱜ ᱠᱟᱛᱷᱟ ᱫᱚᱦᱚ ᱟᱠᱟᱫᱟᱭ᱾ ᱟᱨ ᱱᱚᱣᱟ ᱢᱟᱢᱞᱟ ᱨᱮᱱᱟᱜ ᱥᱩᱱᱣᱟᱭ ᱫᱚ ᱫᱟᱨᱟᱭ ᱠᱟᱱ ᱯᱮ ᱦᱟᱯᱛᱟ ᱛᱟᱭᱱᱚᱢ ᱦᱩᱭᱩᱜᱼᱟ᱾